ᱯᱨᱚᱭᱳᱜᱽᱠᱚᱨᱛᱟ ᱠᱚᱫᱚ ᱟᱵᱚ ᱵᱟᱰᱟᱭ ᱥᱟᱹᱛ ᱠᱟᱜᱼᱟ ᱜᱚᱢᱠᱮ ᱦᱚᱛᱮᱛᱮ ᱡᱮ ᱱᱩᱠᱩ ᱠᱩᱲᱢᱤ ᱢᱟᱦᱟᱛᱚ ᱠᱚ ᱡᱩᱫᱤ ᱟᱠᱚ ᱥᱟᱹᱨᱤᱜᱮ ᱟᱠᱚ ᱴᱷᱮᱱ ᱰᱚᱠᱩᱢᱮᱱᱴᱥ ᱠᱚ ᱢᱮᱱᱟᱜᱼᱟ, ᱮᱸᱰᱮᱠᱷᱟᱱ ᱫᱚ ᱦᱟᱭ ᱠᱳᱨᱴ, ᱥᱩᱯᱨᱤᱢ ᱠᱳᱨᱴ ᱴᱷᱮᱱ ᱠᱚ ᱫᱟᱨᱚᱥᱛᱚᱜ ᱢᱟ ᱟᱨ ᱚᱱᱟ ᱟᱫᱷᱟᱨ ᱛᱮ ᱟᱠᱚᱣᱟᱜ ᱟᱹᱫᱤᱵᱟᱹᱥᱤ ᱥᱩᱪᱤ ᱨᱮ ᱥᱮ ᱟᱹᱫᱤᱵᱟᱹᱥᱤ ᱦᱩᱭ ᱨᱮᱱᱟᱜ ᱡᱩᱫᱤ ᱠᱳᱨᱴ ᱚᱱᱠᱟ ᱨᱟᱭ ᱠᱚ ᱮᱢᱟ ᱠᱚᱣᱟ, ᱚᱱᱟ ᱟᱫᱷᱟᱨ ᱛᱮᱠᱚ ᱛᱟᱲᱟᱢ ᱢᱟ᱾ ᱢᱮᱱᱠᱷᱟᱱ ᱩᱱᱠᱩ ᱠᱩᱲᱢᱤ ᱢᱟᱦᱟᱛᱚ ᱠᱚᱫᱚ ᱠᱚ ᱵᱟᱰᱟᱭ ᱠᱟᱜ ᱜᱮᱭᱟ ᱡᱮ ᱱᱚᱣᱟ ᱠᱳᱨᱴ ᱛᱟᱞᱟ ᱛᱮᱫᱚ ᱥᱮ ᱚᱱᱠᱟᱱᱟᱜ ᱴᱷᱳᱥ ᱯᱨᱚᱢᱟᱱ ᱠᱚᱦᱚᱸ ᱟᱵᱚ ᱴᱷᱮᱱ ᱵᱟᱹᱱᱩᱜᱼᱟ, ᱡᱟᱦᱟᱸ ᱛᱮᱫᱚ ᱠᱳᱨᱴ ᱦᱚᱛᱮ ᱛᱮ ᱟᱵᱚ ᱱᱟᱭ ᱵᱤᱪᱟᱹᱨ ᱵᱚᱱ ᱧᱟᱢ ᱫᱟᱲᱮᱭᱟᱜᱼᱟ᱾ ᱚᱱᱟ ᱵᱚᱫᱚᱞ ᱛᱮ ᱱᱚᱣᱟ ᱡᱚᱱᱚ ᱟᱱᱫᱳᱞᱚᱱ ᱡᱟᱦᱟᱸ ᱢᱤᱫᱴᱟᱝ ᱰᱟᱦᱟᱨ ᱢᱮᱱᱟᱜᱼᱟ, ᱱᱚᱣᱟ ᱡᱚᱱᱚ ᱟᱱᱫᱳᱞᱚᱱ ᱛᱟᱞᱟᱛᱮ ᱟᱵᱚ ᱨᱟᱡᱽᱱᱳᱭᱛᱤᱠ ᱫᱚᱞ ᱠᱚ ᱟᱵᱚᱣᱟᱜ ᱵᱷᱳᱴ ᱵᱮᱝᱠ ᱫᱮᱠᱷᱟᱣ ᱠᱟᱛᱮ ᱡᱩᱫᱤ ᱵᱚ ᱵᱚᱲᱦᱮ ᱫᱟᱲᱮᱭᱟᱠᱚᱣᱟ, ᱮᱸᱰᱮᱠᱷᱟᱱ ᱵᱷᱳᱴ ᱵᱮᱝᱠ ᱨᱮᱱᱟᱜ ᱞᱟᱞᱚᱪ ᱛᱮ ᱱᱩᱠᱩ ᱡᱷᱟᱲᱠᱷᱚᱸᱰ ᱨᱮ ᱡᱮᱢᱮᱢ, ᱵᱟᱝᱜᱟᱞ ᱨᱮ ᱛᱨᱤᱱᱚᱢᱩᱞ, ᱳᱰᱤᱥᱟ ᱨᱮ ᱩᱱ ᱚᱠᱛᱚ ᱨᱮᱱ ᱵᱤᱡᱮᱰᱤ ᱟᱨ ᱠᱚᱝᱜᱨᱮᱥ ᱮᱢᱟᱱ ᱯᱟᱨᱴᱤ ᱠᱚ ᱟᱠᱚᱣᱟᱜ ᱵᱷᱳᱴ ᱵᱮᱝᱠ ᱠᱮᱴᱮᱡ ᱞᱟᱹᱜᱤᱫ ᱛᱮ ᱱᱩᱠᱩ ᱚᱱᱩᱥᱚᱝᱥᱟ ᱠᱟᱛᱮ ᱵᱷᱟᱨᱚᱛ ᱥᱚᱨᱠᱟᱨ ᱠᱚ ᱵᱷᱮᱡᱟ ᱠᱟᱣᱫᱮᱭᱟ᱾ ᱟᱫᱚ ᱟᱵᱚ ᱫᱚ ᱱᱩᱠᱩ ᱡᱟᱦᱟᱸᱭ ᱠᱩᱲᱢᱤ ᱢᱟᱦᱟᱛᱚ ᱠᱚ ᱟᱹᱫᱤᱵᱟᱹᱥᱤ ᱵᱮᱱᱟᱣ ᱞᱟᱹᱜᱤᱫ ᱛᱮ ᱚᱠᱥᱤᱡᱮᱱ ᱠᱚ ᱮᱢᱟ ᱠᱚ ᱠᱟᱱ ᱚᱱᱠᱟᱱ ᱯᱟᱨᱴᱤ, ᱵᱟᱝᱠᱷᱟᱱ ᱚᱱᱠᱟᱱ ᱯᱟᱨᱴᱤ ᱨᱮᱱ ᱱᱩᱠᱩ ᱡᱟᱦᱟᱸᱭ 28 ᱮᱢᱮᱞᱮ ᱟᱨ ᱥᱟᱝᱥᱚᱫ ᱠᱚᱠᱚ ᱥᱳᱭ ᱠᱟᱜ, ᱱᱩᱠᱩ ᱠᱚᱣᱟᱜ ᱯᱩᱛᱞᱟ ᱫᱟᱦᱚᱱ ᱛᱟᱞᱟᱛᱮ ᱵᱤᱨᱳᱫᱷ ᱠᱚᱨᱢᱚᱥᱩᱪᱤ ᱱᱤᱛ ᱜᱚᱴᱟ ᱡᱷᱟᱲᱠᱷᱚᱸᱰ ᱡᱩᱲᱮ ᱵᱚ ᱦᱚᱦᱚᱭᱮᱜᱼᱟ᱾ ᱢᱟᱲᱟᱝ ᱨᱮᱫᱚ ᱮᱭᱟᱭ ᱨᱟᱡᱽ ᱨᱮᱜᱮ ᱚᱱᱠᱟᱱ ᱯᱟᱨᱴᱤ ᱠᱚᱣᱟᱜ ᱡᱟᱦᱟᱸᱭ ᱠᱚ ᱟᱹᱭᱩᱨᱤᱭᱟᱹ, ᱢᱮᱱᱫᱚ ᱢᱩᱠᱠᱷᱚ ᱢᱚᱱᱛᱨᱤ ᱠᱚᱣᱟᱜ ᱯᱩᱛᱞᱟ ᱫᱟᱦᱚᱱ ᱦᱚᱸ ᱯᱟᱨᱚᱢ ᱟᱠᱟᱱ ᱫᱤᱱ ᱨᱮᱵᱚ ᱦᱩᱭ ᱦᱚᱪᱚ ᱟᱠᱟᱫᱼᱟ᱾ ᱟᱫᱚ ᱱᱚᱣᱟ ᱠᱚ ᱤᱫᱤ ᱠᱟᱛᱮ ᱱᱩᱠᱩ ᱢᱟᱨᱮ ᱵᱮᱵᱚᱥᱛᱷᱟ ᱨᱮᱱ ᱢᱟᱹᱡᱷᱤ ᱯᱟᱨᱜᱟᱱᱟ ᱠᱚᱣᱟᱜ ᱫᱚ ᱠᱳᱭ ᱡᱟᱱᱠᱟᱨᱤ ᱵᱟᱹᱱᱩᱜᱼᱟ᱾ ᱠᱷᱟᱥᱠᱟᱨ ᱡᱷᱟᱲᱠᱷᱚᱸᱰ ᱠᱚᱨᱮ ᱫᱚ ᱢᱟᱹᱡᱷᱤ ᱯᱟᱨᱜᱟᱱᱟ ᱢᱚᱦᱚᱞ ᱧᱩᱛᱩᱢ ᱛᱮ ᱡᱚᱲᱟᱣ ᱟᱠᱟᱱ ᱡᱮᱢᱮᱢ ᱨᱮᱱ ᱵᱤ ᱴᱤᱢ ᱞᱮᱠᱟᱛᱮ ᱱᱚᱣᱟ ᱟᱥᱞᱤ ᱠᱟᱛᱷᱟ ᱫᱟᱱᱟᱝ ᱨᱮᱱᱟᱜ ᱠᱚ ᱠᱟᱹᱢᱤ ᱠᱟᱱᱟ᱾ ᱵᱤᱵᱷᱤᱱᱱᱚ ᱵᱮᱱᱟᱨ ᱥᱟᱢᱟᱝ ᱠᱟᱛᱮ ᱦᱚᱲ ᱠᱚ ᱴᱟᱠᱟ ᱯᱚᱭᱥᱟ ᱛᱮ ᱡᱟᱣᱨᱟ ᱠᱟᱛᱮ ᱠᱩᱲᱢᱤ ᱵᱤᱨᱳᱫᱷ ᱨᱮᱠᱚ ᱟᱱᱫᱳᱞᱚᱱ ᱦᱚᱪᱚᱭᱮᱫ ᱠᱚᱣᱟ᱾ ᱟᱫᱚ ᱟᱵᱚᱣᱟᱜ ᱡᱟᱦᱟᱸ ᱱᱮᱥᱟ ᱢᱩᱠᱛᱚ ᱥᱚᱢᱟᱡᱽ ᱵᱮᱱᱟᱣ ᱞᱟᱹᱜᱤᱫ ᱡᱟᱦᱟᱸ ᱯᱚᱭᱮᱱᱴ ᱢᱮᱱᱟᱜᱼᱟ, ᱱᱤᱛᱚᱜ ᱥᱚᱢᱚᱭ ᱨᱮᱫᱚ ᱟᱹᱛᱩ ᱥᱚᱢᱟᱡᱽ ᱨᱮ ᱯᱨᱟᱭ 99% ᱵᱟᱵᱟ ᱦᱚᱲ ᱠᱚᱫᱚ ᱱᱮᱥᱟ ᱥᱟᱶ ᱠᱚ ᱡᱚᱲᱟᱣ ᱮᱱᱟ᱾ ᱟᱨ ᱚᱱᱟᱛᱮ ᱢᱚᱦᱤᱞᱟ ᱠᱚᱫᱚ ᱟᱹᱰᱤ ᱪᱤᱱᱛᱤᱛ, ᱟᱹᱰᱤ ᱱᱟᱦᱟᱪᱟᱨ ᱛᱟᱞᱟᱨᱮ ᱢᱮᱱᱟᱜ ᱠᱚᱣᱟ᱾ ᱪᱮᱫᱟᱜ ᱥᱮ ᱡᱚᱛᱚ ᱯᱚᱨᱤᱵᱟᱨ ᱨᱮᱜᱮ ᱱᱮᱥᱟᱨ ᱦᱚᱲ ᱠᱚᱣᱟᱜ ᱥᱚᱝᱠᱷᱟ ᱵᱟᱹᱲᱛᱤᱜ ᱠᱟᱱ ᱠᱷᱟᱱ, ᱚᱱᱟ ᱯᱚᱨᱤᱵᱟᱨ ᱨᱮᱫᱚ ᱟᱨᱛᱷᱤᱠ ᱥᱚᱪᱪᱷᱚᱞᱚᱛᱟ ᱟᱨ ᱱᱩᱠᱩ ᱢᱚᱦᱤᱞᱟ ᱠᱚ ᱪᱮᱛᱟᱱ ᱨᱮ ᱢᱟᱱᱚᱥᱤᱠ ᱮᱵᱚᱝ ᱥᱟᱨᱤᱨᱤᱠ ᱱᱤᱨᱡᱟᱛᱚᱱ, ᱟᱨᱦᱚᱸ ᱟᱹᱰᱤ ᱞᱮᱠᱟᱱᱟᱜ ᱚᱱᱱᱟᱭ ᱚᱛᱛᱟᱪᱟᱨ ᱠᱚ ᱫᱤᱱᱟᱹᱢ ᱜᱮ ᱦᱩᱭᱩᱜᱚᱜ ᱠᱟᱱᱟ᱾ ᱟᱨ ᱱᱩᱠᱩ ᱵᱟᱵᱟ ᱦᱚᱲ ᱠᱚᱦᱚᱸ ᱟᱫᱷᱟ ᱡᱤᱵᱚᱱ ᱨᱮᱜᱮ ᱵᱚᱸᱜᱟ ᱛᱟᱞᱟᱜ ᱠᱟᱱᱟ ᱠᱚ᱾ ᱟᱫᱚ ᱱᱚᱜᱼᱚ ᱱᱚᱝᱠᱟᱱ ᱯᱚᱨᱤᱥᱛᱷᱤᱛᱤ ᱠᱷᱚᱱ ᱢᱩᱠᱛᱤ ᱧᱟᱢ ᱞᱟᱹᱜᱤᱫ ᱛᱮ ᱟᱵᱚ ᱡᱟᱦᱟᱸ ᱱᱮᱥᱟ ᱢᱩᱠᱛᱚ ᱥᱚᱢᱟᱡᱽ ᱵᱚ ᱨᱚᱲ ᱠᱟᱱᱟ, ᱱᱚᱣᱟ ᱱᱩᱠᱩ ᱢᱚᱦᱤᱞᱟ ᱥᱮᱫ ᱠᱷᱚᱱ ᱫᱚ ᱟᱯᱱᱟᱨ ᱠᱟᱛᱮ ᱥᱮᱸᱜᱮᱞ ᱥᱟᱶ ᱥᱟᱹᱜᱟᱹᱭ ᱵᱮᱱᱟᱣ ᱛᱟᱞᱟᱛᱮ ᱜᱚᱲᱚ ᱵᱮᱱᱟᱜ ᱞᱟᱹᱜᱤᱫ ᱛᱮ ᱤᱪᱪᱷᱟᱹ ᱠᱚ ᱯᱨᱚᱠᱟᱥᱮᱜᱼᱟ᱾ ᱟᱨ ᱚᱱᱟ ᱞᱟᱹᱜᱤᱫ ᱛᱮ ᱟᱹᱰᱤᱜᱟᱱ ᱡᱟᱭᱜᱟ ᱠᱚᱨᱮ ᱱᱩᱠᱩ ᱟᱵᱚᱣᱟᱜ ᱡᱟᱦᱟᱸ ᱥᱮᱸᱜᱮᱞ ᱢᱚᱦᱤᱞᱟ ᱢᱳᱨᱪᱟ ᱢᱮᱱᱟᱜᱼᱟ, ᱚᱱᱟ ᱥᱟᱶ ᱥᱮᱞᱮᱫ ᱠᱟᱛᱮ ᱠᱟᱹᱢᱤ ᱜᱚᱲᱚ ᱨᱮᱱᱟᱜ ᱞᱟᱹᱜᱤᱫ ᱛᱮᱠᱚ ᱞᱟᱦᱟ ᱦᱤᱡᱩᱜ ᱠᱟᱱᱟ᱾ ᱟᱨ 3 ᱱᱚᱢᱵᱚᱨ ᱯᱚᱭᱮᱱᱴ ᱨᱮ ᱟᱵᱚ ᱡᱟᱦᱟᱸ ᱵᱤᱪᱟᱹᱨ ᱞᱮᱠᱟᱛᱮ ᱠᱟᱛᱷᱟ ᱢᱮᱱᱟᱜ ᱛᱟᱵᱚᱱᱟ ᱡᱮ ᱟᱹᱫᱤᱵᱟᱹᱥᱤ ᱵᱷᱳᱴ ᱟᱨ ᱨᱟᱡᱽᱱᱤᱛᱤ, ᱱᱤᱛᱟᱜ ᱥᱚᱢᱚᱭ ᱨᱮᱦᱚᱸ ᱟᱵᱚ ᱡᱟᱹᱛᱤᱭᱟ ᱥᱚᱢᱟᱡᱽ ᱯᱟᱦᱴᱟ ᱥᱮᱫ ᱠᱷᱚᱱ ᱫᱚ ᱱᱚᱣᱟ ᱵᱷᱳᱴ ᱟᱨ ᱨᱟᱡᱽᱱᱤᱛᱤ ᱠᱟᱛᱷᱟ ᱵᱟᱝ ᱵᱤᱪᱟᱹᱨ ᱠᱟᱱᱛᱮ ᱟᱹᱰᱤ ᱵᱚ ᱛᱟᱭᱚᱢ ᱠᱟᱱᱟ᱾ ᱢᱮᱱᱠᱷᱟᱱ ᱮᱴᱟᱜ ᱡᱟᱹᱛᱤ ᱠᱚᱫᱚ ᱱᱚᱣᱟ ᱵᱷᱳᱴ ᱟᱨ ᱨᱟᱡᱽᱱᱤᱛᱤ ᱨᱮᱱᱟᱜ ᱠᱟᱛᱷᱟ ᱵᱩᱡᱷᱟᱹᱣ ᱠᱟᱛᱮ ᱟᱠᱚᱣᱟᱜ ᱵᱷᱳᱴ ᱵᱮᱝᱠ, ᱦᱚᱲ ᱡᱩᱢᱤᱫ ᱵᱷᱳᱴ ᱡᱩᱢᱤᱫ ᱛᱟᱞᱟᱛᱮ ᱱᱤᱛᱚᱜ ᱯᱟᱨᱴᱤ ᱠᱚᱠᱚ ᱵᱟᱫᱽᱫᱷᱚᱭᱮᱫ ᱠᱚᱣᱟ ᱚᱱᱟ ᱡᱟᱹᱛᱤ ᱥᱮ ᱥᱚᱢᱟᱡᱟᱜ ᱥᱟᱱᱟᱢ ᱞᱮᱠᱟᱱᱟᱜ ᱚᱫᱷᱤᱠᱟᱨ ᱪᱟᱦᱮ ᱚᱱᱟ ᱚᱞᱚᱜ ᱨᱮᱱᱟᱜ ᱚᱫᱷᱤᱠᱟᱨ ᱥᱮ ᱵᱷᱟᱥᱟ ᱨᱚᱠᱠᱷᱟ ᱨᱮᱱᱟᱜ ᱚᱫᱷᱤᱠᱟᱨ, ᱪᱟᱹᱠᱨᱤ ᱱᱚᱠᱨᱤ ᱵᱟᱧᱪᱟᱣ ᱨᱮᱱᱟᱜ ᱚᱫᱷᱤᱠᱟᱨ, ᱦᱟᱥᱟ ᱵᱟᱧᱪᱟᱣ ᱨᱮᱱᱟᱜ ᱚᱫᱷᱤᱠᱟᱨ, ᱟᱨ ᱡᱟᱦᱟᱱᱟᱜ ᱚᱫᱷᱤᱠᱟᱨ ᱠᱚ ᱨᱚᱠᱠᱷᱟ ᱞᱟᱹᱜᱤᱫ ᱛᱮᱠᱚ ᱵᱟᱫᱽᱫᱷᱚ ᱦᱚᱪᱚ ᱫᱟᱲᱮᱭᱟᱠᱚ ᱠᱟᱱᱟ᱾ ᱢᱮᱱᱠᱷᱟᱱ ᱟᱵᱚ ᱫᱚ ᱡᱮᱦᱮᱛᱩ ᱦᱚᱲ ᱡᱩᱢᱤᱫ, ᱵᱷᱳᱴ ᱡᱩᱢᱤᱫ, ᱟᱨ ᱚᱱᱟ ᱵᱷᱳᱴ ᱠᱤᱨᱤᱧ ᱟᱹᱠᱷᱨᱤᱧ ᱡᱤᱱᱤᱥ ᱵᱟᱝ ᱠᱟᱱᱟ, ᱱᱚᱣᱟ ᱵᱩᱡᱷᱟᱹᱣ ᱵᱟᱹᱱᱩᱜ ᱠᱟᱨᱚᱱ ᱛᱮ ᱟᱵᱚ ᱫᱚ ᱯᱟᱨᱴᱤ ᱴᱷᱮᱱ ᱵᱚ ᱥᱳᱥᱳᱱ ᱦᱚᱪᱚᱜ ᱠᱟᱱᱟ᱾ ᱢᱟᱱᱮ ᱟᱵᱚᱣᱟᱜ ᱵᱷᱳᱴ ᱞᱟᱹᱜᱤᱫ ᱛᱮ ᱩᱱᱠᱩ ᱫᱚᱠᱚ ᱵᱮᱵᱚᱦᱟᱨᱮᱫ ᱵᱚᱱᱟ᱾ ᱛᱚ ᱪᱟᱦᱮ ᱚᱱᱟ ᱫᱚ ᱵᱟᱝᱜᱟᱞ ᱦᱩᱭᱩᱜ, ᱡᱷᱟᱲᱠᱷᱚᱸᱰ ᱦᱩᱭᱩᱜ, ᱟᱨ ᱜᱚᱴᱟ ᱜᱮ ᱱᱚᱣᱟ ᱜᱮ ᱯᱚᱨᱤᱥᱛᱷᱤᱛᱤ ᱢᱮᱱᱟᱜᱼᱟ᱾ ᱟᱫᱚ ᱚᱱᱟ ᱯᱚᱨᱤᱥᱛᱷᱤᱛᱤ ᱠᱷᱚᱱ ᱢᱩᱠᱛᱤ ᱧᱟᱢ ᱞᱟᱹᱜᱤᱫ ᱛᱮᱠᱷᱟᱱ ᱫᱚ ᱟᱵᱚ ᱥᱚᱡᱟᱜᱽ ᱥᱚᱪᱮᱛᱚᱱ ᱵᱷᱟᱵᱽᱛᱮ ᱮᱴᱟᱜ ᱡᱟᱹᱛᱤ ᱠᱚ ᱞᱮᱠᱟ ᱟᱵᱚᱣᱟᱜ ᱵᱷᱳᱴ ᱨᱮᱱᱟᱜ ᱢᱩᱞᱞᱚ ᱵᱩᱡᱷᱟᱹᱣ ᱛᱮ ᱦᱩᱭᱩᱜᱼᱟ᱾ ᱟᱨ ᱪᱮᱫᱟᱜ ᱵᱚ ᱵᱷᱳᱴᱟ ᱥᱮ ᱨᱟᱡᱽᱱᱤᱛᱤ ᱥᱟᱶ ᱥᱟᱹᱜᱟᱹᱭ ᱵᱚ ᱡᱚᱲᱟᱣᱟ, ᱱᱚᱣᱟ ᱥᱚᱢᱟᱡᱽ ᱨᱮᱱ ᱦᱚᱲ ᱠᱚ ᱵᱩᱡᱷᱟᱹᱣ ᱞᱮᱠᱷᱟᱱ ᱫᱟᱨᱟᱭ ᱠᱟᱱ ᱫᱤᱱ ᱨᱮ ᱟᱵᱚ ᱦᱚᱸ ᱮᱴᱟᱜ ᱡᱟᱹᱛᱤ ᱠᱚ ᱞᱮᱠᱟ ᱦᱚᱲ ᱡᱩᱢᱤᱫ, ᱵᱷᱳᱴ ᱡᱩᱢᱤᱫ ᱛᱟᱞᱟᱛᱮ ᱟᱵᱚᱣᱟᱜ ᱚᱫᱷᱤᱠᱟᱨ ᱵᱟᱧᱪᱟᱣ ᱞᱟᱹᱜᱤᱫ ᱛᱮ ᱟᱵᱚᱣᱟᱜ ᱵᱷᱳᱴ ᱥᱮ ᱨᱟᱡᱽᱱᱳᱭᱛᱤᱠ ᱫᱚᱞ ᱠᱚ ᱟᱵᱚᱣᱟᱜ ᱚᱫᱷᱤᱠᱟᱨ ᱵᱟᱧᱪᱟᱣ ᱞᱟᱹᱜᱤᱫ ᱛᱮᱵᱚ ᱵᱚᱲᱦᱮ ᱫᱟᱲᱮᱭᱟᱠᱚᱣᱟ᱾ ᱟᱨ 4 ᱱᱚᱢᱵᱚᱨ ᱨᱮ ᱟᱵᱚᱣᱟᱜ ᱡᱟᱦᱟᱸ ᱯᱚᱭᱮᱱᱴ ᱢᱮᱱᱟᱜᱼᱟ, ᱟᱹᱫᱤᱵᱟᱹᱥᱤ ᱪᱟᱹᱠᱨᱤ ᱪᱷᱟᱛᱨᱚ ᱡᱩᱵᱚ ᱱᱩᱠᱩ ᱱᱤᱛᱟᱜ ᱚᱠᱛᱚ ᱨᱮᱫᱚ ᱱᱤᱡᱮ ᱥᱟᱨᱛᱷ, ᱟᱨ ᱚᱫᱷᱤᱠᱟᱝᱥᱚ ᱪᱟᱹᱠᱨᱤᱡᱤᱵᱤ ᱠᱚ ᱟᱨ ᱪᱷᱟᱛᱨᱚ ᱡᱩᱵᱚ ᱠᱚᱢᱟ ᱯᱷᱩᱴᱵᱚᱞ, ᱰᱨᱟᱢᱟ, ᱯᱟᱛᱟ ᱪᱷᱟᱛᱟ ᱮᱢᱟᱱ ᱨᱮᱜᱮ ᱟᱹᱰᱤ ᱰᱷᱮᱨ ᱵᱮᱥᱛᱚ ᱢᱮᱱᱟᱜ ᱠᱚᱣᱟ᱾ ᱟᱫᱚ ᱱᱚᱜᱼᱚᱭ ᱡᱮ ᱠᱩᱲᱢᱤ ᱠᱚ ᱟᱹᱫᱤᱵᱟᱹᱥᱤᱜ ᱠᱟᱱᱟ ᱟᱨ ᱵᱟᱝᱜᱟᱞ ᱠᱚᱨᱮ ᱫᱚ ᱚ-ᱟᱹᱫᱤᱵᱟᱹᱥᱤ ᱠᱚ ᱟᱹᱫᱤᱵᱟᱹᱥᱤᱜ ᱠᱟᱱᱟ, ᱢᱟᱱᱮ ᱯᱷᱮᱠ ST ᱵᱮᱱᱟᱣ ᱠᱟᱛᱮ ᱡᱚᱛᱚ ᱡᱟᱭᱜᱟ ᱠᱚ ᱦᱟᱢᱮᱴᱮᱜᱼᱟ᱾ ᱮᱱᱛᱮ ᱨᱮᱦᱚᱸ ᱱᱩᱠᱩ ᱠᱚ ᱛᱟᱞᱟᱨᱮ ᱥᱚᱡᱟᱜᱽ ᱛᱟᱦᱮᱸ ᱠᱟᱛᱮ ᱱᱚᱣᱟ ᱵᱤᱨᱳᱫᱷ ᱨᱮ ᱜᱚᱲᱚᱜ ᱨᱮᱱᱟᱜ ᱤᱪᱪᱷᱟ ᱥᱮ ᱚᱝᱥᱤᱫᱟᱨᱤ ᱚᱱᱠᱟ ᱵᱟᱝ ᱧᱮᱞᱚᱜᱚᱜ ᱠᱟᱱᱟ᱾ ᱚᱱᱠᱟᱜᱮ ᱱᱩᱠᱩ ᱪᱟᱹᱠᱨᱤᱡᱤᱵᱤ ᱠᱚ ᱤᱪᱪᱷᱟ ᱞᱮᱠᱷᱟᱱ, ᱠᱷᱟᱥᱠᱟᱨ ᱟᱛᱳ ᱮᱨᱤᱭᱟ ᱠᱚᱨᱮ ᱫᱚ ᱡᱟᱦᱟᱸᱭ ᱠᱚ ᱪᱟᱹᱠᱨᱤᱭ ᱠᱷᱟᱱ ᱥᱚᱢᱟᱡᱽ ᱨᱮᱱ ᱦᱚᱲ ᱫᱚ ᱪᱟᱹᱠᱨᱤᱭᱟᱱ ᱦᱚᱲ ᱟᱹᱰᱤᱜᱟᱱ ᱫᱮᱥ ᱫᱤᱥᱚᱢ ᱨᱮᱱᱟᱜ ᱠᱷᱚᱵᱚᱨ ᱵᱟᱝᱠᱷᱟᱱ ᱵᱮᱥ ᱵᱟᱹᱲᱤᱡ ᱵᱤᱪᱟᱹᱨ ᱨᱮᱱᱟᱜ ᱫᱚᱠᱷᱚᱛᱟ ᱢᱮᱱᱟᱜ ᱛᱟᱠᱚᱣᱟ᱾ ᱱᱚᱣᱟ ᱟᱸᱥ ᱫᱚᱦᱚ ᱠᱟᱛᱮ ᱩᱱᱠᱩ ᱛᱩᱞᱩᱡ ᱢᱤᱫᱴᱟᱝ ᱥᱟᱹᱜᱟᱹᱭ ᱠᱚ ᱫᱚᱦᱚᱭ ᱜᱮᱭᱟ᱾ ᱢᱮᱱᱠᱷᱟᱱ ᱱᱤᱛᱟᱜ ᱚᱠᱛᱚ ᱨᱮ ᱚᱱᱠᱟᱱ ᱯᱟᱹᱛᱭᱟᱹᱣ ᱟᱨ ᱥᱟᱹᱜᱟᱹᱭ ᱟᱛᱳ ᱨᱮᱱ ᱦᱚᱲ ᱠᱚ ᱫᱚᱦᱚ ᱠᱟᱜ ᱨᱮᱦᱚᱸ, ᱢᱮᱱᱠᱷᱟᱱ ᱚᱱᱟ ᱫᱚ ᱵᱮᱥ ᱵᱤᱪᱟᱹᱨ ᱟᱨ ᱵᱮᱥ ᱪᱤᱱᱛᱟᱹᱱ ᱢᱚᱱᱛᱷᱚᱱ ᱞᱟᱹᱜᱤᱫ ᱛᱮᱫᱚ ᱵᱟᱝ ᱦᱩᱭᱩᱜᱚᱜ ᱠᱟᱱᱟ᱾ ᱚᱠᱟ ᱚᱠᱟ ᱨᱮᱫᱚ ᱱᱩᱠᱩ ᱪᱟᱹᱠᱨᱤᱡᱤᱵᱤ ᱦᱚᱲ ᱠᱚᱦᱚᱸ ᱟᱵᱚ ᱥᱚᱢᱟᱡᱽ ᱨᱮᱱ ᱱᱩᱠᱩ ᱡᱩᱵᱚ ᱠᱚ ᱱᱮᱥᱟ ᱵᱚᱥᱛᱩ ᱛᱮ ᱟᱠᱨᱤᱥᱴᱚ ᱠᱟᱛᱮ ᱟᱠᱚᱣᱟᱜ ᱥᱟᱨᱛᱷᱚ ᱥᱤᱫᱽᱫᱷᱤ ᱞᱟᱹᱜᱤᱫ, ᱵᱟᱝᱠᱷᱟᱱ ᱱᱩᱠᱩ ᱟᱵᱚᱨᱮᱱ ᱪᱷᱟᱛᱨᱚ ᱡᱩᱵᱚ ᱠᱚᱦᱚᱸ ᱱᱤᱛ ᱱᱚᱣᱟ ᱰᱟᱰᱚᱢ ᱵᱟᱨᱚᱱ, ᱦᱤᱥᱟᱹ ᱥᱩᱭᱟᱹ, ᱢᱚᱦᱤᱞᱟ ᱵᱤᱨᱳᱫᱷᱤ ᱢᱟᱱᱚᱥᱤᱠᱚᱛᱟ ᱪᱮᱛᱟᱱ ᱨᱮ ᱟᱠᱚ ᱵᱤᱨᱳᱫᱷ ᱞᱮᱠᱟᱱ ᱨᱚᱲ ᱨᱟᱠᱟᱵ ᱵᱟᱝ ᱧᱮᱞᱚᱜᱚᱜ ᱠᱟᱱᱟ᱾ ᱟᱫᱚ ᱱᱩᱠᱩᱣᱟᱜ ᱱᱚᱣᱟ ᱛᱷᱤᱨ ᱛᱟᱦᱮᱸ ᱜᱮ ᱱᱩᱠᱩ ᱵᱟᱠᱚ ᱚᱞᱚᱜ ᱯᱟᱲᱦᱟᱣ ᱠᱟᱱ, ᱥᱚᱠᱛᱚ ᱠᱚ ᱵᱩᱞᱚᱜ ᱠᱟᱱ ᱢᱟᱹᱡᱷᱤ ᱯᱟᱨᱜᱟᱱᱟ ᱠᱚ ᱟᱠᱚᱣᱟᱜ ᱥᱚᱥᱳᱥᱚᱱ ᱚᱱᱟ